ᱥᱟᱱᱟᱢ ᱥᱚᱝᱜᱚᱴᱷᱚᱱ ᱜᱮ ᱤᱧᱤᱧ ᱥᱟᱨᱦᱟᱣ ᱠᱟᱜ ᱠᱚᱣᱟ, ᱟᱵᱚᱣᱟᱜ ᱡᱟᱹᱛ ᱞᱟᱹᱜᱤᱫ, ᱟᱵᱚᱣᱟᱜ ᱵᱷᱟᱥᱟ ᱞᱟᱹᱜᱤᱫ, ᱟᱵᱚᱣᱟᱜ ᱡᱟᱹᱛᱤ ᱞᱟᱹᱜᱤᱫ ᱠᱚ ᱠᱟᱹᱢᱤ ᱠᱟᱱᱟ᱾ ᱠᱤᱱᱛᱩ ᱛᱮᱦᱮᱧ ᱟᱥᱟᱢ ᱥᱟᱱᱛᱟᱞᱤ ᱥᱟᱦᱤᱛᱛᱚ ᱥᱚᱵᱷᱟ ᱡᱮ ᱱᱤᱱᱟᱹᱜ ᱫᱷᱳᱠᱟᱵᱟᱡᱽ ᱠᱟᱱᱟ ᱠᱚ ᱱᱩᱠᱩ, ᱟᱹᱫᱤᱵᱟᱹᱥᱤ ᱥᱟᱱᱛᱟᱞ ᱜᱟᱱᱰᱟᱨ ᱠᱟᱱᱟ ᱠᱚ ᱱᱩᱠᱩ ᱥᱟᱞᱟ᱾ ᱥᱟᱱᱛᱟᱞ ᱪᱮᱫ ᱞᱮᱠᱟ ᱛᱮᱠᱚ ᱛᱟᱭᱚᱢ ᱥᱮᱫ ᱠᱚ᱾ ᱢᱟᱲᱟᱝ ᱨᱮ ᱤᱧ ᱥᱮᱫ ᱠᱷᱚᱱ ᱥᱮᱸᱜᱮᱞ ᱡᱚᱦᱟᱨ, ᱟᱨ ᱱᱚᱜᱼᱚᱭ ᱥᱮᱸᱜᱮᱞ ᱡᱚᱦᱟᱨ ᱤᱭᱩᱴᱩᱵᱽ ᱪᱮᱱᱮᱞ ᱯᱮ ᱧᱮᱞᱮᱫ ᱠᱟᱱ, ᱛᱚᱵᱮ ᱛᱮᱦᱮᱧ ᱟᱵᱚ ᱵᱚᱱ ᱜᱟᱯᱟᱞ ᱢᱟᱨᱟᱜᱼᱟ᱾ ᱫᱩᱢᱠᱟ ᱨᱮ ᱟᱵᱚ ᱵᱚᱱ ᱧᱮᱞ ᱛᱤᱭᱳᱜ ᱠᱮᱫ ᱠᱚᱣᱟ ᱡᱮ ᱥᱟᱱᱛᱟᱞ ᱯᱟᱨᱜᱟᱱᱟ ᱨᱮ ᱚᱞ ᱪᱤᱠᱤ ᱵᱤᱨᱳᱫᱷᱤ ᱠᱚ᱾ ᱛᱤᱦᱤᱧ ᱦᱟᱸᱰᱮ ᱢᱟ ᱚᱞ ᱪᱤᱠᱤ ᱞᱤᱯᱤ ᱥᱩᱢᱩᱝ ᱜᱮᱠᱚ ᱵᱤᱨᱳᱫᱷ ᱠᱟᱜᱼᱟ ᱥᱮ, ᱥᱚᱨᱠᱟᱨ ᱴᱷᱮᱱ ᱟᱣᱟᱡᱽ ᱠᱚ ᱨᱟᱠᱟᱵ ᱠᱟᱜᱼᱟ, ᱵᱚᱞᱮ ᱚᱞ ᱪᱤᱠᱤ ᱞᱤᱯᱤ ᱛᱮ ᱚᱞ ᱯᱟᱲᱦᱟᱣ ᱟᱞᱚ ᱦᱩᱭᱩᱜ ᱢᱟ᱾ ᱱᱚᱣᱟ ᱠᱟᱱ ᱛᱟᱠᱚᱣᱟ ᱚᱸᱰᱮᱱ ᱠᱚ ᱦᱚᱲᱟᱜ ᱢᱮᱱ ᱠᱟᱱᱟ ᱦᱟᱸᱜ᱾ ᱛᱚ ᱛᱤᱦᱤᱧ ᱟᱵᱚ ᱵᱚᱱ ᱧᱮᱞ ᱠᱮᱠᱚᱣᱟ ᱟᱥᱟᱢ ᱨᱮᱱ ᱟᱹᱫᱤᱵᱟᱹᱥᱤ ᱠᱤᱪᱷᱩ ᱜᱟᱱ ᱠᱷᱮᱯᱟ ᱪᱮᱫᱟ ᱢᱮᱱᱟᱜ ᱠᱚᱣᱟ᱾ ᱛᱚ ᱱᱩᱠᱩ ᱫᱚ ᱪᱮᱫ ᱠᱚ ᱪᱮᱠᱟᱭᱮᱫ ᱠᱟᱱᱟ ᱡᱮ ᱡᱟᱦᱟᱸ ᱫᱚ ᱦᱟᱱᱮ ᱯᱟᱨᱚᱢᱮᱱ ᱠᱤᱪᱷᱩ ᱫᱤᱱ ᱞᱟᱦᱟ ᱨᱮᱜᱮ ᱵᱚᱱ ᱧᱮᱞ ᱛᱤᱭᱳᱜ ᱞᱮᱫᱟ ᱥᱮᱵᱚᱱ ᱵᱟᱲᱟᱭ ᱛᱤᱭᱳᱜ ᱞᱮᱫᱟ, ᱡᱟᱦᱟᱸ ᱫᱚ ᱟᱥᱟᱢ ᱥᱚᱨᱠᱟᱨ ᱠᱮᱵᱤᱱᱮᱴ ᱨᱮ ᱯᱟᱥ ᱠᱮᱜᱼᱟ ᱥᱟᱱᱛᱟᱞᱤ ᱚᱞᱪᱤᱠᱤ ᱞᱤᱯᱤ ᱥᱚᱝᱵᱤᱫᱷᱟᱱ ᱨᱮ ᱟᱴᱷᱣᱤ ᱚᱱᱩᱥᱩᱪᱤ ᱨᱮ ᱥᱟᱹᱢᱤᱞᱟᱜ ᱞᱤᱯᱤ ᱠᱟᱱᱟ᱾ ᱚᱱᱟ ᱞᱮᱠᱟᱛᱮ ᱛᱤᱱᱟᱹᱜ ᱵᱷᱟᱨᱚᱛ ᱨᱮᱱ ᱛᱟᱦᱮᱱ ᱦᱚᱲ ᱠᱚ ᱟᱠᱚ ᱡᱟᱦᱟᱸ ᱡᱟᱦᱟᱸ ᱴᱚᱴᱷᱟ ᱨᱮ ᱢᱮᱱᱟᱜ ᱠᱚᱣᱟ, ᱛᱚ ᱚᱱᱟ ᱴᱚᱴᱷᱟ ᱨᱮ ᱩᱱᱠᱩ ᱚᱞᱪᱤᱠᱤ ᱞᱤᱯᱤ ᱛᱮ ᱟᱠᱚ ᱠᱚ ᱚᱞ ᱯᱟᱲᱦᱟᱣ ᱫᱟᱲᱮᱭᱟᱜᱼᱟ᱾ ᱱᱚᱣᱟ ᱠᱟᱛᱷᱟ ᱩᱱᱤ ᱢᱮᱱ ᱞᱮᱜᱼᱟᱭ ᱥᱮ ᱩᱱᱤ ᱟᱸᱜᱚᱪ ᱠᱮᱜᱼᱟ᱾ ᱛᱚ ᱱᱚᱝᱠᱟ ᱢᱮᱱ ᱠᱟᱛᱮ ᱟᱹᱰᱤ ᱜᱟᱱ ᱫᱚᱞ ᱥᱚᱝᱜᱚᱴᱷᱚᱱ ᱦᱚᱸᱠᱚ ᱠᱩᱥᱤ ᱠᱟᱱᱟ ᱥᱮᱠᱚ ᱨᱟᱹᱥᱠᱟᱹ ᱠᱟᱱᱟ᱾ ᱡᱮ ᱛᱤᱱ ᱡᱚᱠᱷᱮᱡ ᱫᱚ ᱟᱥᱟᱢ ᱥᱚᱨᱠᱟᱨ ᱱᱤᱡᱮᱨᱟᱜ ᱜᱚ ᱯᱟᱹᱨᱥᱤ ᱛᱮ ᱱᱤᱡᱮᱨ ᱱᱤᱡᱮᱨ ᱡᱟᱹᱛᱤ, ᱡᱚᱱᱚᱡᱟᱹᱛᱤ ᱠᱚ ᱥᱮ ᱡᱟᱦᱟᱸ ᱱᱤᱡᱮᱨ ᱱᱤᱡᱮᱨ ᱡᱟᱹᱛ ᱨᱮᱱ ᱠᱚ ᱱᱤᱡᱮᱨᱟᱜ ᱜᱚ ᱯᱟᱹᱨᱥᱤ ᱛᱮ ᱯᱟᱲᱦᱟᱜ ᱞᱟᱹᱜᱤᱫ, ᱰᱮᱵᱷᱞᱚᱯᱚᱜ ᱞᱟᱹᱜᱤᱫ, ᱚᱞᱚᱜ ᱞᱟᱹᱜᱤᱫ, ᱟᱹᱠᱤᱞᱚᱜ ᱞᱟᱹᱜᱤᱫ ᱟᱥᱟᱢ ᱥᱚᱨᱠᱟᱨᱮ ᱜᱷᱳᱥᱱᱟ ᱠᱮᱫᱟ ᱪᱟᱞᱟᱣᱮᱱ 2023 ᱥᱚᱱ ᱨᱮᱭᱟᱜ 3 ᱡᱩᱱ ᱛᱟᱹᱨᱤᱠᱷ ᱨᱮ ᱱᱳᱴᱤᱯᱷᱟᱭ ᱠᱮᱫᱟᱭ ᱡᱮ ᱡᱚᱛᱚ ᱦᱚᱲ ᱜᱮ ᱱᱤᱡᱮᱨ ᱱᱤᱡᱮᱨ ᱵᱷᱟᱥᱟ ᱛᱮᱠᱚ ᱯᱟᱲᱦᱟᱣ ᱫᱟᱲᱮᱭᱟᱜᱼᱟ, ᱚᱞ ᱫᱟᱲᱮᱭᱟᱜᱼᱟ ᱠᱚ, ᱟᱹᱠᱤᱞ ᱫᱟᱲᱮᱭᱟᱜᱼᱟ ᱠᱚ ᱱᱤᱡᱮᱨᱟᱜ ᱵᱷᱟᱥᱟ ᱛᱮ᱾ ᱟᱨ ᱩᱱ ᱚᱠᱛᱮ ᱨᱮᱜᱮ ᱛᱤᱦᱤᱧ ᱵᱚᱱ ᱧᱮᱞᱟ ᱟᱥᱟᱢ ᱥᱟᱱᱛᱟᱞᱤ ᱥᱟᱦᱤᱛᱛᱚ ᱥᱚᱵᱷᱟ ᱫᱚ ᱟᱥᱟᱢ ᱥᱚᱨᱠᱟᱨ ᱪᱮᱛᱟᱱ ᱨᱮᱭ ᱠᱮᱥ ᱠᱮᱫᱟ᱾ ᱟᱹᱰᱤ ᱛᱮᱫ ᱟᱹᱰᱤ ᱜᱩᱨᱩᱛᱛᱚᱯᱩᱨᱱᱚ ᱠᱷᱚᱵᱚᱨ ᱠᱟᱱᱟ ᱱᱚᱣᱟ ᱫᱚ᱾ ᱮᱱᱛᱮᱫ ᱟᱥᱟᱢ ᱥᱟᱱᱛᱟᱞᱤ ᱥᱟᱦᱤᱛᱛᱚ ᱥᱚᱵᱷᱟ ᱱᱩᱱᱟᱹᱜ ᱥᱟᱦᱚᱥ ᱵᱟᱞᱟ ᱠᱟᱱᱟᱭ ᱟᱨ ᱱᱩᱱᱟᱹᱜ ᱥᱟᱦᱚᱥᱤᱭᱟᱹ ᱠᱟᱱᱟᱭ ᱡᱮ ᱟᱥᱟᱢ ᱥᱚᱨᱠᱟᱨ ᱪᱮᱛᱟᱱ ᱨᱮ ᱟᱥᱟᱢ ᱥᱟᱱᱛᱟᱞᱤ ᱥᱟᱦᱤᱛᱛᱚ ᱥᱚᱵᱷᱟ ᱫᱚᱭ ᱠᱮᱥ ᱠᱮᱫᱟ᱾ ᱮᱱᱛᱮᱫ ᱪᱮᱫᱟᱜ? ᱚᱱᱮ ᱱᱳᱴᱤᱯᱷᱤᱠᱮᱥᱚᱱ ᱮᱢ ᱞᱮᱱᱟ 2023 ᱥᱟᱞ ᱨᱮᱭᱟᱜ 3 ᱡᱩᱱ ᱛᱟᱹᱨᱤᱠᱷ ᱨᱮ, ᱡᱮ ᱥᱟᱱᱛᱟᱞᱤ ᱵᱷᱟᱥᱟ ᱛᱮ ᱡᱟᱦᱟᱸᱭ ᱠᱚ ᱚᱞᱚᱜ ᱠᱷᱟᱡ ᱠᱚ, ᱯᱟᱲᱦᱟᱜ ᱠᱷᱟᱡ ᱠᱚ, ᱩᱱᱠᱩ ᱫᱚ ᱥᱟᱱᱛᱟᱞᱤ ᱵᱷᱟᱥᱟ ᱛᱮᱠᱚ ᱚᱞᱚᱜ ᱠᱚ ᱯᱟᱲᱦᱟᱜ ᱠᱷᱟᱱ ᱫᱚ ᱩᱱᱠᱩ ᱫᱚ ᱚᱞ ᱪᱤᱠᱤ ᱞᱤᱯᱤ ᱛᱮ ᱯᱟᱲᱦᱟᱜ ᱦᱩᱭᱩᱜ ᱛᱟᱠᱚᱣᱟ᱾ ᱟᱨ ᱱᱚᱣᱟ ᱠᱟᱨᱚᱱ ᱛᱮ ᱟᱥᱟᱢ ᱥᱟᱱᱛᱟᱞᱤ ᱥᱟᱦᱤᱛᱛᱚ ᱥᱚᱵᱷᱟ ᱫᱚ ᱟᱥᱟᱢ ᱥᱚᱨᱠᱟᱨ ᱪᱮᱛᱟᱱ ᱨᱮ ᱠᱮᱥ ᱠᱟᱫᱟ᱾ ᱟᱹᱰᱤ ᱛᱮᱫ ᱟᱹᱰᱤ ᱜᱩᱨᱩᱛᱛᱚᱯᱩᱨᱱᱚ ᱠᱷᱚᱵᱚᱨ ᱠᱟᱱᱟ, ᱟᱹᱰᱤ ᱛᱮᱫ ᱟᱹᱰᱤ ᱜᱩᱨᱩᱛᱛᱚᱯᱩᱨᱱᱚ ᱠᱷᱚᱵᱚᱨ ᱠᱟᱱᱟ ᱱᱚᱣᱟ ᱫᱚ᱾ ᱟᱨ ᱟᱥᱟᱢ ᱥᱟᱱᱛᱟᱞᱤ ᱥᱟᱦᱤᱛᱛᱚ ᱥᱚᱵᱷᱟ ᱡᱟᱦᱟᱸᱭ ᱫᱚ ᱯᱨᱮᱥᱤᱰᱮᱱᱴ ᱠᱟᱱᱟᱭ ᱵᱮᱧᱡᱟᱢᱤᱱ ᱥᱚᱨᱮᱱ, ᱵᱮᱧᱡᱟᱢᱤᱱ ᱥᱚᱨᱮᱱ ᱜᱚᱢᱠᱮ ᱟᱥᱟᱢ ᱥᱚᱨᱠᱟᱨ ᱪᱮᱛᱟᱱ ᱨᱮ ᱠᱮᱥ ᱟᱠᱟᱫᱟ᱾ ᱟᱨ ᱟᱢ ᱠᱷᱮᱯᱟ ᱪᱚᱫᱟ ᱵᱮᱧᱡᱟᱢᱤᱱ ᱥᱚᱨᱮᱱ ᱮᱢ ᱞᱟᱹᱭᱟᱹᱜ ᱠᱟᱱᱟ, ᱟᱢ ᱩᱱᱤ ᱥᱤᱮᱢ ᱮᱢ ᱠᱮᱥ ᱠᱟᱫᱮᱭᱟ᱾ ᱱᱚᱣᱟ ᱚᱞᱪᱤᱠᱤ ᱵᱟᱵᱚᱛ ᱨᱮ ᱥᱮ ᱱᱚᱣᱟ ᱥᱠᱨᱤᱯᱴ ᱵᱟᱵᱚᱛ ᱨᱮ ᱡᱟᱦᱟᱸ ᱛᱤᱥᱮᱢ ᱟᱱᱫᱳᱞᱚᱱ ᱠᱟᱜᱼᱟ ᱥᱮ ᱡᱟᱦᱟᱸ ᱛᱤᱥ ᱨᱮᱞ ᱨᱳᱰ ᱪᱟᱠᱟᱢ ᱡᱟᱢ ᱠᱟᱜᱼᱟ ᱥᱮ ᱪᱮᱫ? ᱡᱟᱢ ᱠᱟᱜ ᱠᱷᱟᱡ ᱟᱢ ᱞᱟᱹᱭ ᱢᱮᱥᱮ, ᱛᱤᱥ ᱜᱟᱱᱮᱢ ᱠᱟᱹᱢᱤ ᱠᱟᱜᱼᱟ ᱚᱱᱟ ᱥᱟᱱᱛᱟᱞᱤ ᱚᱞᱪᱤᱠᱤ ᱞᱤᱯᱤ ᱵᱟᱵᱚᱛ ᱨᱮ? ᱛᱤᱱᱟᱹᱜ ᱜᱟᱱᱮᱢ ᱠᱟᱹᱢᱤ ᱠᱟᱜᱼᱟ? ᱟᱢᱟᱜ ᱠᱟᱹᱢᱤ ᱫᱮᱠᱷᱟᱣ ᱛᱟᱢ ᱢᱟᱥᱮ ᱟᱥᱟᱢ ᱨᱮ, ᱛᱤᱱᱟᱹᱜ ᱜᱟᱱᱮᱢ ᱠᱟᱹᱢᱤ ᱞᱟᱦᱟ ᱤᱫᱤ ᱠᱟᱜᱼᱟ ᱟᱹᱫᱤᱵᱟᱹᱥᱤ ᱥᱟᱱᱛᱟᱞ ᱠᱚ ᱞᱟᱹᱜᱤᱫ? ᱛᱤᱦᱤᱧ ᱟᱵᱚ ᱵᱚᱱ ᱧᱮᱞ ᱠᱮᱫ ᱠᱚᱣᱟ ᱟᱥᱟᱢ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱡᱩᱫᱤ ᱵᱟᱝ ᱛᱟᱦᱮᱸ ᱠᱚᱜᱼᱟ ᱵᱟᱝ, ᱱᱚᱣᱟ ᱚᱞᱪᱤᱠᱤ ᱞᱤᱯᱤ ᱦᱚᱸ ᱚᱠᱚᱭᱟᱜ ᱯᱟᱥᱮᱡ ᱟᱥᱟᱢ ᱜᱚᱨᱢᱮᱱᱴ ᱥᱮ ᱟᱥᱟᱢ ᱥᱤᱮᱢ ᱦᱚᱸ ᱡᱟᱹᱱᱤᱡ ᱱᱚᱣᱟ ᱠᱟᱛᱷᱟ ᱵᱟᱭ ᱨᱚᱲ ᱨᱟᱠᱟᱵ ᱠᱮᱭᱟ᱾ ᱛᱤᱦᱤᱧ ᱵᱚᱱ ᱧᱮᱞ ᱠᱮᱫ ᱠᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱨᱴᱤ ᱢᱮᱱᱟᱜ ᱛᱮ ᱟᱵᱚ ᱚᱞᱪᱤᱠᱤ ᱥᱠᱨᱤᱯᱴ ᱞᱤᱯᱤ ᱠᱮᱵᱤᱱᱮᱴ ᱨᱮ ᱯᱟᱥ ᱠᱟᱱᱟ᱾ ᱱᱚᱣᱟ ᱚᱞᱪᱤᱠᱤ ᱞᱤᱯᱤ ᱤᱫᱤ ᱠᱟᱛᱮ ᱛᱤᱱᱟᱹᱜ ᱜᱟᱱ ᱠᱚ ᱫᱷᱚᱨᱱᱟᱣ ᱠᱟᱜᱼᱟ, ᱛᱤᱱᱟᱹᱜ ᱠᱚᱥᱴᱚ ᱦᱟᱨᱠᱮᱛ ᱥᱟᱥᱮᱛ ᱠᱚ ᱥᱟᱦᱟᱣ ᱠᱟᱜᱼᱟ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱨᱛᱟ ᱠᱚ᱾ ᱱᱚᱣᱟ ᱟᱢ ᱩᱱᱠᱩ ᱪᱮᱛᱟᱱ ᱨᱮ ᱛᱷᱚᱲᱟ ᱜᱟᱱ ᱦᱚᱸ ᱫᱟᱭᱟ ᱫᱩᱞᱟᱹᱲ ᱵᱟᱝ ᱨᱟᱠᱟᱵ ᱟᱫ ᱢᱮᱭᱟ? ᱟᱢ ᱫᱚ ᱢᱟᱱᱣᱟ ᱠᱟᱱᱟᱢ ᱥᱮᱢ ᱡᱟᱱᱣᱟᱨ ᱠᱟᱱᱟ, ᱵᱚᱠᱟ ᱪᱚᱫᱟ ᱮᱲᱟ? ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱠᱟᱹᱢᱤ ᱮᱢ ᱞᱟᱹᱞᱟᱹᱭ ᱠᱟᱱᱟ ᱥᱮ? ᱱᱚᱣᱟ ᱜᱮ ᱟᱢ ᱫᱚ ᱥᱚᱝᱵᱤᱫᱷᱟᱱ ᱚᱫᱷᱤᱠᱟᱨ ᱮᱢ ᱠᱟᱫ ᱢᱮᱭᱟ? ᱢᱤᱫ ᱦᱚᱲᱟᱜ ᱞᱤᱯᱤ ᱠᱮᱵᱤᱱᱮᱴ ᱨᱮᱠᱚ ᱯᱟᱥ ᱞᱮᱠᱷᱟᱡ ᱡᱮ ᱚᱱᱟ ᱵᱤᱨᱳᱫᱷ ᱢᱮ, ᱥᱚᱨᱠᱟᱨ ᱠᱮᱥ ᱟᱭ ᱢᱮ, ᱵᱚᱠᱟ ᱪᱚᱫᱟ ᱠᱟᱱᱟᱭᱮᱢ᱾ ᱟᱢ ᱞᱮᱠᱟᱱ ᱵᱚᱠᱟ ᱪᱚᱫᱟ ᱦᱚᱲ ᱤᱧ ᱱᱚᱣᱟ ᱫᱩᱱᱤᱭᱟᱹ ᱨᱮ ᱵᱟᱹᱧ ᱧᱮᱞ ᱠᱟᱫ ᱠᱚ ᱛᱟᱦᱮᱱᱟ᱾ ᱵᱷᱮᱲᱟ ᱪᱚᱫᱟ ᱠᱟᱱᱟᱭᱮᱢ᱾ ᱟᱨ ᱵᱟᱢ ᱵᱟᱲᱟᱭ ᱠᱷᱟᱡ ᱡᱩᱫᱤ ᱟᱢ ᱪᱮᱫ ᱞᱟᱲᱟ ᱛᱟᱦᱞᱮ ᱚᱱᱟ ᱠᱮᱵᱤᱱᱮᱴ ᱨᱮ ᱯᱟᱥ ᱴᱷᱤᱠᱟ, ᱟᱢ ᱚᱱᱟᱢ ᱠᱮᱥ ᱠᱟᱣᱫᱮᱭᱟ? ᱰᱚᱠᱴᱚᱨ ᱦᱤᱢᱚᱱᱛᱚ ᱵᱤᱥᱣᱟ ᱥᱚᱨᱢᱟ ᱥᱤᱮᱢ ᱜᱚᱢᱠᱮ, ᱩᱱᱤ ᱟᱞᱮ ᱟᱹᱰᱤ ᱢᱚᱡᱽ ᱞᱮ ᱥᱟᱨᱦᱟᱣ ᱠᱮᱫᱮᱭᱟ᱾ ᱩᱱᱤ ᱥᱟᱨᱦᱟᱣᱮ ᱞᱟᱹᱜᱤᱫ ᱠᱚᱠᱲᱟᱡᱷᱟᱨ ᱰᱤᱥᱴᱨᱤᱠᱴ ᱨᱮᱱᱟᱜ ᱡᱟᱦᱟᱱᱟᱜ ᱠᱩᱪᱩᱜᱟ ᱞᱚᱯᱚᱝ ᱜᱷᱩᱴᱩ ᱟᱹᱛᱩ ᱨᱮᱦᱚᱸ ᱩᱱᱤ ᱥᱟᱨᱦᱟᱣᱮ ᱞᱟᱹᱜᱤᱫ ᱯᱨᱳᱜᱨᱟᱢ ᱦᱩᱭ ᱥᱟᱹᱛ ᱞᱮᱱᱟ ᱥᱮ ᱦᱩᱭ ᱞᱮᱱᱟ᱾ ᱟᱢ ᱚᱱᱟ ᱠᱚ ᱡᱚᱛᱚᱢ ᱧᱮᱧᱮᱞ ᱠᱟᱱᱟ᱾ ᱵᱚᱠᱟ ᱪᱳᱫᱟ ᱠᱟᱱᱟᱭᱟᱢ᱾ ᱟᱢ ᱫᱚ ᱵᱟᱲᱟᱭ ᱜᱮᱭᱟᱢ ᱥᱮ ᱵᱟᱢ ᱵᱟᱲᱟᱭᱟ ᱪᱮᱫ ᱦᱚᱸ, ᱚᱱᱟᱛᱮ CM ᱪᱮᱛᱟᱱ ᱨᱮᱢ ᱠᱷᱮᱥ ᱠᱟᱜᱼᱟ᱾ ᱵᱚᱠᱟ ᱪᱳᱫᱟ ᱠᱟᱱᱟᱭᱟᱢ᱾ ᱟᱢ ᱞᱮᱠᱟᱱ ᱠᱷᱮᱯᱟ ᱪᱳᱫᱟ ᱫᱚ ᱟᱨ ᱱᱚᱣᱟ ᱫᱩᱱᱤᱭᱟᱹ ᱨᱮ ᱤᱧ ᱵᱟᱹᱧ ᱧᱮᱞ ᱠᱟᱜ ᱠᱚ ᱛᱟᱦᱮᱱᱟ ᱡᱮ CM ᱩᱯᱮᱨ ᱨᱮᱦᱚᱸ ᱠᱚ ᱠᱮᱥ ᱟᱠᱚ᱾ ᱵᱮᱧᱡᱟᱢᱤᱱ ᱥᱚᱨᱮᱱ, ᱪᱮᱠᱟ ᱱᱚᱣᱟ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ ᱫᱚ ᱟᱢ ᱜᱮ ᱠᱟᱱᱟ ᱥᱮ ᱪᱮᱫ, ᱡᱮ ᱟᱢ ᱩᱱᱤ ᱪᱮᱛᱟᱱ ᱨᱮ ᱠᱮᱥ ᱠᱟᱜ ᱟᱢ? ᱩᱱᱤ ᱪᱮᱫ ᱮ ᱫᱩᱥᱤ ᱠᱮᱫᱟ? ᱩᱱᱤ ᱟᱵᱚᱣᱟᱜ ᱵᱷᱟᱥᱟ, ᱡᱟᱦᱟᱸ ᱫᱚ 8th schedule ᱨᱮ ᱥᱤᱰᱩᱞᱟᱜ ᱞᱮᱝᱜᱩᱭᱮᱡᱽ ᱠᱟᱱᱟ, ᱥᱟᱱᱛᱟᱞᱤ ᱚᱞᱪᱤᱠᱤ ᱞᱤᱯᱤ, ᱴᱷᱤᱠ ᱜᱮᱭᱟ? ᱛᱚ ᱚᱱᱟ ᱫᱚ ᱵᱷᱟᱨᱚᱛ ᱨᱮᱱᱟᱜ ᱵᱷᱟᱥᱟ ᱠᱟᱱᱟ᱾ ᱵᱷᱟᱨᱚᱛ ᱨᱮᱱ ᱡᱟᱦᱟᱸ ᱛᱤᱱᱟᱹᱜ ᱜᱮ ᱱᱟᱜᱚᱨᱤᱠ ᱢᱮᱱᱟᱜ ᱠᱚᱣᱟ, ᱩᱱᱠᱩ ᱜᱮ ᱟᱠᱚᱣᱟᱜ ᱵᱷᱟᱥᱟ ᱡᱩᱫᱤ 8th schedule ᱠᱟᱱᱟ, ᱚᱱᱟᱛᱮ ᱩᱱᱠᱩ ᱠᱚ ᱚᱞ ᱯᱟᱲᱦᱟᱣ ᱫᱟᱲᱮᱭᱟᱜᱼᱟ᱾ ᱠᱤᱱᱛᱩ ᱛᱮᱦᱮᱧ ᱟᱢ ᱫᱚ ᱪᱮᱫ ᱮᱢ ᱪᱤᱠᱟ ᱠᱟᱱᱟ? ᱵᱚᱠᱟ ᱪᱳᱫᱟ ᱵᱮᱲᱚ ᱵᱮᱧᱡᱟᱢᱤᱱ ᱥᱚᱨᱮᱱ, ᱠᱷᱮᱯᱟ ᱪᱳᱫᱟ ᱠᱟᱱᱟᱭᱟᱢ᱾ ᱟᱨᱮ, ᱟᱢᱟᱜ ᱵᱚᱦᱚᱜ ᱨᱮᱫᱚ ᱠᱩᱪ ᱛᱚ ᱦᱮ, ᱵᱚᱠᱟ ᱪᱳᱫᱟ ᱠᱟᱱᱟᱭᱟᱢ᱾ ᱟᱢ ᱞᱮᱠᱟᱱ ᱵᱚᱠᱟ ᱪᱳᱫᱟ ᱦᱚᱲ ᱤᱧ ᱱᱚᱣᱟ ᱟᱥᱟᱢ ᱫᱤᱥᱚᱢ ᱫᱚ ᱪᱮᱫ, ᱵᱷᱟᱨᱚᱛ ᱵᱚᱨᱥᱚ ᱨᱮ ᱵᱟᱹᱧ ᱧᱮᱞ ᱠᱟᱜ ᱠᱚ ᱛᱟᱦᱮᱱᱟ᱾ ᱠᱷᱮᱯᱟ ᱠᱟᱱᱟᱭᱟᱢ᱾ ᱤᱱᱟᱹᱜ ᱞᱩᱲᱤᱭᱟᱹ ᱦᱚᱲ ᱠᱟᱱᱟᱢ ᱭᱟ ᱟᱢ᱾ ᱛᱤᱦᱤᱧ ᱛᱤᱱᱟᱹᱜ ᱜᱚᱨᱚᱵᱽ ᱢᱮᱱᱟᱜ ᱠᱚᱣᱟ ᱡᱮ ᱤᱧᱟᱹᱜ ᱵᱷᱟᱥᱟ, ᱤᱧᱟᱹᱜ ᱯᱟᱹᱨᱥᱤ ᱛᱮᱧ ᱚᱞ ᱯᱟᱲᱦᱟᱣ ᱞᱮᱱᱠᱷᱟᱱ, ᱡᱟᱦᱟᱸ ᱫᱚ ᱮᱴᱟᱜ ᱡᱟᱹᱛᱤ ᱟᱠᱚᱣᱟᱜ ᱵᱷᱟᱥᱟ ᱨᱮᱱᱟᱜ ᱯᱟᱹᱨᱥᱤ ᱥᱮ ᱞᱤᱯᱤ ᱛᱮᱠᱚ ᱚᱞ ᱯᱟᱲᱦᱟᱜ ᱠᱟᱱᱟ, ᱟᱹᱰᱤ ᱢᱟᱨᱟᱝ ᱠᱚ ᱞᱟᱦᱟᱭᱮᱱᱟ ᱥᱮ ᱟᱹᱰᱤ ᱜᱟᱱ ᱠᱚ ᱚᱞ ᱯᱟᱲᱦᱟᱣ ᱛᱮᱠᱚ ᱞᱟᱦᱟ ᱪᱟᱞᱟᱣᱮᱱᱟ᱾ ᱟᱵᱚ ᱟᱹᱫᱤᱵᱟᱹᱥᱤ ᱫᱚ ᱟᱹᱰᱤ ᱫᱤᱱ ᱠᱷᱚᱱ ᱛᱟᱭᱱᱚᱢ ᱨᱮᱜᱮ ᱢᱮᱱᱟᱜ ᱵᱚᱱᱟ, ᱱᱤᱛ ᱦᱚᱸ ᱛᱟᱭᱱᱚᱢ ᱨᱮᱜᱮ ᱟᱯᱮ ᱠᱚ ᱦᱚᱲ ᱞᱮᱠᱟᱱ ᱦᱚᱲ ᱠᱷᱟᱹᱛᱤᱨ ᱛᱮᱜᱮ ᱱᱤᱛ ᱦᱚᱸ ᱛᱟᱭᱱᱚᱢ ᱨᱮ ᱱᱚᱜᱼᱚᱭ ᱢᱮᱱᱟᱜ ᱵᱚᱱᱟ, ᱥᱮ ᱵᱟᱝ? ᱱᱟ ᱟᱵᱚᱣᱟᱜ ᱚᱞ ᱯᱟᱲᱦᱟᱣ ᱵᱮᱥ ᱴᱷᱤᱠ ᱦᱩᱭᱩᱜ ᱠᱟᱱᱟ, ᱱᱟ ᱟᱵᱚᱨᱮᱱ ᱟᱹᱫᱤᱵᱟᱹᱥᱤ ᱠᱩᱲᱤ ᱜᱤᱫᱽᱨᱟᱹ ᱠᱚᱲᱟ ᱜᱤᱫᱽᱨᱟᱹ ᱩᱱᱠᱩ ᱵᱮᱥ ᱥᱟᱺᱦᱤᱡ ᱠᱚ ᱮᱴᱟᱜ ᱡᱟᱹᱛᱟᱜ ᱯᱟᱹᱨᱥᱤ ᱥᱮ ᱞᱤᱯᱤ ᱛᱮᱠᱚ ᱚᱞ ᱯᱟᱲᱦᱟᱜ ᱠᱟᱱ, ᱩᱱᱠᱩ ᱠᱚ ᱱᱩᱠᱨᱤ ᱪᱟᱹᱠᱨᱤ ᱠᱚ ᱧᱟᱢᱮᱫ ᱠᱟᱱᱟ᱾ ᱱᱚᱣᱟ ᱨᱮᱱᱟᱜ ᱱᱚᱡᱚᱨ ᱟᱢᱟᱜ ᱵᱟᱝ ᱦᱤᱡᱩᱜ ᱠᱟᱱ ᱛᱟᱢᱟ? ᱵᱚᱠᱟ ᱪᱳᱫᱟ ᱠᱟᱱᱟᱭᱮᱢ᱾ ᱱᱤᱛ ᱟᱥᱟᱢ ᱨᱮᱱ CM doctor ᱦᱤᱢᱚᱱᱛᱚ ᱵᱤᱥᱣᱚ ᱥᱚᱨᱢᱟ ᱜᱚᱢᱠᱮ ᱩᱱᱤ ᱠᱮᱵᱤᱱᱮᱴ ᱨᱮ ᱯᱟᱥ ᱠᱮᱫ ᱠᱷᱟᱡ ᱟᱹᱰᱤ ᱨᱟᱹᱥᱠᱟᱹ, ᱟᱹᱰᱤ ᱜᱚᱨᱚᱵᱽ ᱵᱩᱡᱷᱟᱹᱣ ᱮᱱᱟ᱾ ᱛᱚ ᱩᱱᱤ ᱪᱮᱛᱟᱱ ᱨᱮ ᱟᱢᱮᱢ ᱠᱷᱮᱥ ᱠᱟᱜᱼᱟ᱾ ᱛᱚ ᱟᱢ ᱫᱚ ᱥᱚᱝᱵᱤᱫᱷᱟᱱ ᱵᱤᱨᱳᱫᱷᱤ ᱠᱟᱱᱟᱢ ᱭᱟ, ᱤᱧ ᱞᱟᱹᱭᱟᱢ ᱠᱟᱱᱟ, ᱵᱚᱠᱟ ᱪᱳᱫᱟ ᱵᱮᱲᱚ᱾ ᱵᱮᱧᱡᱟᱢᱤᱱ ᱥᱚᱨᱮᱱ ᱮᱢ ᱞᱟᱹᱭᱮᱫ ᱠᱟᱱᱟ ᱥᱮ? ᱟᱵᱚ ᱱᱚᱰᱮ ᱟᱥᱟᱢ ᱫᱤᱥᱚᱢ ᱨᱮᱱ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱠᱚᱣᱟ ᱥᱮ, ᱥᱟᱱᱟᱢ ᱥᱚᱝᱜᱚᱴᱷᱚᱱ ᱜᱮ ᱤᱧᱤᱧ ᱥᱟᱨᱦᱟᱣ ᱠᱟᱜ ᱠᱚᱣᱟ᱾ ᱟᱵᱚᱣᱟᱜ ᱡᱟᱹᱛ ᱞᱟᱹᱜᱤᱫ, ᱟᱵᱚᱣᱟᱜ ᱵᱷᱟᱥᱟ ᱞᱟᱹᱜᱤᱫ, ᱟᱵᱚᱣᱟᱜ ᱡᱟᱹᱛᱤ ᱞᱟᱹᱜᱤᱫ ᱠᱚ ᱠᱟᱹᱢᱤ ᱠᱟᱱᱟ᱾ ᱠᱤᱱᱛᱩ ᱛᱤᱦᱤᱧ ᱟᱥᱟᱢ ᱥᱟᱱᱛᱟᱞᱤ ᱥᱟᱦᱤᱛᱛᱚ ᱥᱚᱵᱷᱟ ᱡᱮ ᱱᱤᱱᱟᱹᱜ ᱫᱷᱳᱠᱟᱵᱟᱡᱽ ᱠᱟᱱᱟ ᱠᱚ ᱱᱩᱠᱩ, ᱟᱹᱫᱤᱵᱟᱹᱥᱤ ᱥᱟᱱᱛᱟᱞ ᱜᱟᱱᱰᱟᱨ ᱠᱟᱱᱟ ᱠᱚ ᱱᱩᱠᱩ ᱥᱟᱞᱟ᱾ ᱥᱟᱱᱛᱟᱞ ᱪᱮᱫ ᱞᱮᱠᱟ ᱛᱮᱠᱚ ᱛᱟᱭᱚᱢ ᱥᱮᱫ ᱠᱚ ᱥᱮᱫᱟᱭ ᱞᱮᱠᱟ ᱠᱚ ᱛᱟᱦᱮᱸ ᱦᱚᱪᱚ ᱠᱚᱣᱟ, ᱛᱚ ᱚᱱᱠᱟ ᱯᱚᱨᱤᱪᱚᱭ ᱨᱮ ᱱᱩᱠᱩ ᱠᱚ ᱠᱟᱹᱢᱤᱭᱮᱫ ᱠᱟᱱᱟ᱾ ᱠᱷᱮᱯᱟ ᱠᱟᱱᱟ ᱯᱮ᱾ ᱱᱚᱣᱟ ᱫᱚ ᱟᱹᱰᱤ ᱫᱤᱱ ᱨᱮᱱᱟᱜ ᱫᱚ ᱵᱟᱝ ᱠᱟᱱᱟ ᱥᱮ, ᱡᱟᱦᱟᱱᱟᱜ ᱛᱚᱛᱠᱟ ᱥᱮᱱᱟᱜ ᱟᱹᱰᱤ ᱫᱤᱱᱟᱜ, ᱚᱱᱟ ᱫᱤᱱ ᱫᱚ ᱵᱟᱝ ᱠᱟᱱᱟ᱾ ᱱᱤᱛᱚᱜ ᱫᱚ ᱚᱞ ᱯᱟᱲᱦᱟᱣ ᱡᱩᱜᱽ ᱠᱟᱱᱟ ᱵᱷᱟᱭ, ᱥᱟᱱᱟᱢ ᱠᱚᱜᱮ ᱵᱚᱱ ᱵᱟᱰᱟᱭᱟ᱾ ᱵᱷᱟᱹᱜᱤ ᱴᱷᱤᱠ ᱤᱧ ᱟᱢᱤᱧ ᱢᱮᱛᱟᱢ ᱠᱟᱱᱟ, ᱟᱢᱟᱜ ᱩᱢᱮᱨ ᱠᱷᱚᱱ ᱤᱧ ᱠᱚᱢ ᱤᱧ ᱦᱩᱭ ᱫᱟᱲᱮᱭᱟᱜᱼᱟ, ᱠᱤᱱᱛᱩ ᱤᱧ ᱟᱢ ᱵᱩᱡᱷᱟᱹᱣ ᱟᱢ ᱨᱮᱱᱟᱜ ᱪᱮᱫ ᱦᱚᱸ ᱚᱫᱷᱤᱠᱟᱨ ᱵᱟᱹᱱᱩᱜ ᱛᱤᱧᱟᱹ᱾ ᱛᱮᱦᱤᱧ ᱟᱢ ᱩᱱᱤ ᱪᱮᱛᱟᱱ ᱨᱮᱢ ᱠᱮᱥ ᱠᱟᱜᱼᱟ᱾ ᱪᱤᱠᱟᱹ ᱚᱱᱟ ᱵᱷᱟᱨᱚᱛ ᱨᱮᱱᱟᱜ ᱥᱚᱝᱵᱤᱫᱷᱟᱱ ᱠᱷᱚᱱ ᱫᱚ ᱟᱢᱜᱮᱢ ᱢᱟᱲᱟᱝ ᱮᱱᱟ ᱥᱮ ᱟᱢᱜᱮᱢ ᱞᱟᱹᱴᱩᱭᱮᱱᱟ? ᱥᱮ ᱱᱚᱣᱟ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱠᱟᱱᱟᱢ ᱭᱟ ᱟᱢ ᱫᱚ? ᱠᱷᱮᱯᱟ ᱪᱳᱫᱟ ᱠᱟᱱᱟᱭᱮᱢ᱾ ᱟᱢ ᱞᱮᱠᱟᱱ ᱠᱷᱮᱯᱟ ᱪᱳᱫᱟ ᱤᱧ ᱛᱤᱦᱤᱧ ᱫᱷᱟᱹᱨᱤᱡ ᱵᱟᱹᱧ ᱧᱮᱞ ᱠᱟᱜ ᱠᱚ ᱛᱟᱦᱮᱱᱟ, ᱵᱩᱡᱷᱟᱹᱣ? ᱱᱚᱜᱼᱚᱭ ᱛᱤᱦᱤᱧ ᱟᱢᱤᱧ ᱢᱮᱛᱟᱢ ᱠᱟᱱᱟ, ᱤᱧᱟᱹᱜ ᱨᱚᱲ ᱞᱮᱠᱟᱛᱮ ᱥᱮ ᱱᱚᱣᱟ ᱵᱷᱤᱰᱤᱭᱳ ᱢᱟᱫᱽᱫᱷᱚᱢ ᱛᱮᱜᱮ ᱟᱢ ᱥᱩᱫᱷᱟᱹᱨᱚᱜ ᱢᱮ, ᱵᱚᱠᱟ ᱪᱳᱫᱟ ᱠᱟᱱᱟᱢ᱾ ᱟᱨ ᱵᱟᱢ ᱥᱩᱫᱷᱟᱹᱨᱚᱜᱼᱟ, ᱟᱢ ᱞᱟᱹᱜᱤᱫ ᱛᱮ ᱵᱷᱤᱰᱤᱭᱳ ᱟᱥᱟᱢ ᱫᱚ ᱪᱮᱫ, ᱵᱮᱝᱜᱚᱞ, ᱡᱷᱟᱲᱠᱷᱚᱸᱰ, ᱵᱤᱦᱟᱨ, ᱩᱲᱤᱥᱥᱟ, ᱜᱚᱴᱟ ᱠᱷᱚᱱ ᱵᱷᱤᱰᱤᱭᱳ ᱟᱢᱟᱜ ᱧᱩᱛᱩᱢ ᱛᱮ ᱥᱮ ᱟᱯᱮᱭᱟᱜ ᱥᱚᱝᱜᱚᱴᱷᱚᱱ ᱧᱩᱛᱩᱢ ᱛᱮ ᱵᱷᱤᱰᱤᱭᱳ ᱠᱚ ᱵᱮᱱᱟᱣ ᱥᱮ ᱠᱚ ᱛᱮᱭᱟᱨᱟᱠᱚ, ᱵᱩᱡᱷᱟᱹᱣ ᱠᱮᱜ ᱟᱢ? ᱵᱚᱠᱟ ᱠᱟᱱᱟᱭᱟᱢ᱾ ᱟᱯᱮᱭᱟᱜ ᱥᱚᱝᱜᱚᱴᱷᱚᱱ ᱧᱩᱛᱩᱢ ᱛᱮ ᱥᱟᱸᱜᱮ ᱠᱮ ᱥᱟᱸᱜᱮ ᱵᱷᱤᱰᱤᱭᱳ ᱠᱚ ᱵᱮᱱᱟᱣ ᱠᱟᱛᱮ ᱠᱚ ᱤᱭᱩᱴᱩᱵᱽ ᱨᱮᱠᱚ ᱟᱯᱞᱳᱰᱟ, ᱟᱯᱮ ᱵᱩᱡᱷᱟᱹᱣ ᱯᱮ ᱞᱟᱹᱜᱤᱫ᱾ ᱠᱷᱮᱯᱟ ᱪᱳᱫᱟ ᱠᱟᱱᱟ ᱯᱮ᱾ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫ ᱛᱤᱧᱟᱹ᱾ ᱥᱟᱱᱟᱢ ᱠᱚ ᱤᱧ ᱥᱮᱫ ᱠᱷᱚᱱ ᱦᱩᱞ, ᱦᱩᱞᱜᱟᱹᱨᱤᱭᱟᱹ, ᱥᱮᱸᱜᱮᱞ ᱡᱚᱦᱟᱨ᱾ ᱟᱹᱫᱤᱵᱟᱹᱥᱤ ᱡᱤᱱᱫᱟᱵᱟᱫ, ᱟᱹᱫᱤᱵᱟᱹᱥᱤ ᱡᱤᱱᱫᱟᱵᱟᱫ, ᱟᱹᱫᱤᱵᱟᱹᱥᱤ ᱡᱤᱱᱫᱟᱵᱟᱫ, ᱟᱹᱫᱤᱵᱟᱹᱥᱤ ᱡᱤᱱᱫᱟᱵᱟᱫ᱾